ᱴᱟᱠᱟ ᱮᱢ ᱠᱟᱛᱮ ᱟᱨᱮᱢ ᱢᱮᱱᱫᱟ ᱦᱟᱢ ᱞᱮ ᱩᱱᱱᱚᱭᱚᱱ ᱫᱟ᱾ ᱜᱚ ᱵᱟᱵᱟ ᱠᱚ ᱚᱸᱰᱮ ᱠᱚ ᱨᱟᱜ ᱫᱟ, ᱟᱞᱮ ᱚᱠᱟ ᱛᱮᱞᱮ ᱪᱟᱞᱟᱜᱼᱟ? ᱡᱟ ᱩᱰᱤᱡ ᱴᱟᱠᱟ ᱮᱢ ᱠᱟᱛᱮ ᱚᱠᱚᱭ ᱠᱚᱫᱚ ᱠᱚ ᱚᱪᱚᱭᱮᱫ ᱠᱚᱣᱟ, ᱛᱟᱦᱞᱮ ᱪᱮᱫ ᱞᱮᱠᱟᱱ ᱩᱱᱱᱚᱭᱚᱱ? ᱡᱟᱦᱟᱸ ᱩᱱᱱᱚᱭᱚᱱ ᱛᱮ ᱦᱚᱲᱟᱜ ᱢᱮᱫ ᱫᱟᱜ ᱡᱚᱨᱚᱜ ᱠᱟᱱᱟ᱾ ᱩᱱᱱᱚᱭᱚᱱ ᱫᱚ ᱦᱚᱲ ᱠᱚ ᱞᱟᱸᱫᱟᱭᱟᱠᱚ, ᱠᱩᱥᱤᱜ ᱟᱠᱚ, ᱨᱟᱹᱥᱠᱟᱹᱜ ᱟᱠᱚ, ᱮᱱᱮᱡ ᱟᱠᱚ, ᱥᱮᱨᱮᱧ ᱟᱠᱚ᱾ ᱛᱚ ᱟᱯᱮ ᱫᱚ ᱪᱮᱫ ᱞᱮᱠᱟᱱ ᱩᱱᱱᱚᱭᱚᱱ ᱯᱮ ᱠᱚᱨᱟᱣ ᱫᱟ ᱡᱮ ᱢᱤᱫᱴᱟᱝ ᱟᱹᱫᱤᱵᱟᱹᱥᱤ ᱦᱚᱲᱟᱜ ᱠᱷᱚᱱ ᱢᱮᱫ ᱫᱟᱜ ᱡᱚᱨᱚᱜ ᱠᱟᱱᱟ? ᱛᱤᱦᱤᱧ ᱡᱮ ᱱᱚᱜᱼᱚᱭ ᱟᱵᱚ ᱵᱟᱝ ᱵᱚᱱ ᱵᱟᱰᱟᱭ ᱡᱮ ᱟᱵᱚᱣᱟᱜ ᱢᱤᱫᱴᱟᱝ ᱯᱷᱟᱱᱰᱟᱢᱮᱱᱴᱟᱞ ᱨᱟᱭᱤᱴ ᱢᱮᱱᱟᱜᱼᱟ, ᱱᱚᱜᱼᱚᱭ ᱡᱮ ᱵᱟᱝ ᱵᱟᱰᱟᱭ ᱠᱷᱟᱹᱛᱤᱨ ᱛᱮ ᱟᱵᱚ ᱥᱴᱩᱰᱮᱱᱴ ᱠᱚ ᱵᱟᱵᱚᱱ ᱵᱟᱰᱟᱭᱟ, ᱯᱚᱨᱚᱵᱚᱨᱛᱤ ᱨᱮ ᱟᱵᱚ ᱠᱚ ᱞᱮᱠᱟᱱ ᱦᱚᱲ ᱜᱮᱛᱚ, ᱟᱯᱮ ᱠᱚ ᱜᱮᱛᱚ ᱥᱮ ᱟᱵᱚ ᱠᱚ ᱜᱮᱛᱚ ᱡᱟᱦᱟᱸ ᱛᱤᱥᱚᱜ ᱜᱚ ᱵᱟᱵᱟ ᱵᱚᱱ ᱦᱩᱭᱩᱜᱼᱟ, ᱟᱵᱚ ᱠᱚ ᱜᱮᱛᱚ ᱡᱟᱦᱟᱸ ᱛᱤᱥᱚᱜ ᱥᱚᱢᱟᱡᱽ ᱨᱮᱱ ᱞᱟᱹᱣᱲᱤᱭᱟᱹ ᱵᱚᱱ ᱦᱩᱭᱩᱜᱼᱟ᱾ ᱛᱟᱦᱞᱮ ᱟᱵᱚ ᱠᱚ ᱡᱩᱫᱤ ᱱᱚᱣᱟ ᱠᱚ ᱟᱭᱤᱱ ᱥᱚᱢᱯᱚᱨᱠᱚ ᱛᱮ, ᱱᱤᱭᱟᱹ ᱠᱚ ᱥᱚᱝᱵᱤᱫᱷᱟᱱ ᱨᱮᱭᱟᱜ ᱨᱟᱭᱤᱴ ᱥᱚᱢᱯᱚᱨᱠᱚ ᱛᱮ, ᱥᱚᱝᱵᱤᱫᱷᱟᱱ ᱪᱮᱫ ᱠᱟᱱᱟ, ᱟᱞᱮᱭᱟᱜ ᱚᱫᱷᱤᱠᱟᱨ ᱪᱮᱫ ᱠᱟᱱᱟ, ᱱᱚᱣᱟ ᱠᱚ ᱡᱩᱫᱤ ᱵᱟᱝ ᱵᱚᱱ ᱵᱟᱰᱟᱭᱟ ᱥᱴᱩᱰᱮᱱᱴ, ᱛᱟᱦᱞᱮ ᱯᱚᱨᱚᱵᱚᱨᱛᱤ ᱨᱮ ᱟᱵᱚᱣᱟᱜ ᱠᱟᱛᱷᱟ ᱪᱤᱠᱟᱹ ᱛᱮᱵᱚᱱ ᱨᱚᱲᱟ? ᱛᱤᱦᱤᱧ ᱡᱮ ᱟᱢᱮᱢ ᱥᱴᱩᱰᱮᱱᱴ ᱠᱟᱱᱟ, ᱟᱢᱟᱜ ᱯᱷᱟᱱᱰᱟᱢᱮᱱᱴᱟᱞ ᱨᱟᱭᱤᱴ ᱢᱮᱱᱟᱜᱼᱟ 14 ᱵᱚᱪᱷᱚᱨ ᱯᱚᱨᱡᱚᱱᱛᱚ ᱡᱮ ᱟᱢ ᱥᱚᱨᱠᱟᱨᱟᱜ ᱫᱟᱭ ᱫᱟᱭᱤᱛᱛᱚ ᱠᱟᱱᱟ ᱚᱞᱚᱜ ᱯᱟᱲᱦᱟᱜ ᱨᱮᱭᱟᱜ᱾ ᱚᱠᱟᱴᱟᱜ ᱵᱤᱵᱷᱤᱱᱱᱚ ᱠᱳᱴᱟ ᱛᱟᱦᱮᱱᱟ, ᱚᱱᱟ ᱠᱳᱴᱟ ᱢᱮᱱᱴᱮᱱ ᱨᱮᱭᱟᱜ, ᱱᱚᱣᱟ ᱠᱚ ᱡᱩᱫᱤ ᱵᱟᱵᱚᱱ ᱵᱟᱲᱟᱭᱟ, ᱛᱤᱦᱤᱧ ᱟᱢ ᱥᱟᱶᱛᱮ ᱚᱱᱱᱟᱭ ᱦᱩᱭᱩᱜᱼᱟ, ᱚᱛᱛᱟᱪᱟᱨ ᱦᱩᱭᱩᱜᱼᱟ, ᱟᱢ ᱪᱤᱠᱟᱛᱮᱢ ᱨᱚᱲᱟ? ᱟᱢ ᱢᱟ ᱪᱮᱫ ᱦᱚᱸ ᱵᱟᱢ ᱵᱟᱲᱟᱭᱟ᱾ ᱮᱠᱟᱰᱮᱢᱤᱠ ᱵᱷᱟᱵᱮᱢ ᱯᱟᱲᱦᱟᱣ ᱪᱟᱞᱟᱣᱱᱟ, ᱡᱟᱜᱮᱢ ᱢᱩᱠᱷᱚᱥᱛᱚ ᱠᱮᱫᱟ, ᱯᱚᱨᱤᱠᱠᱷᱟ ᱞᱟᱦᱟ ᱦᱤᱞᱳᱜ ᱢᱤᱫ ᱧᱤᱫᱟᱹᱢ ᱯᱟᱲᱦᱟᱣᱱᱟ, ᱢᱤᱫ ᱧᱤᱫᱟᱹ ᱯᱟᱲᱦᱟᱣ ᱠᱟᱛᱮ 25 ᱧᱟᱢ ᱞᱮᱠᱟᱢ ᱯᱟᱥ ᱠᱮᱫᱟ, 25 ᱯᱟᱥᱚᱜ ᱞᱮᱠᱟ, 25 ᱱᱟᱢᱵᱟᱨ ᱧᱟᱢ ᱞᱮᱠᱷᱟᱡ ᱜᱮ ᱯᱟᱥ᱾ ᱯᱟᱥᱚᱜ ᱞᱮᱠᱟᱢ ᱯᱟᱲᱦᱟᱣᱱᱟ, ᱡᱟᱦᱟᱸ ᱞᱮᱠᱟᱛᱮᱢ ᱯᱟᱥ ᱱᱟ, ᱟᱢᱟᱜ ᱨᱟᱭᱤᱴ ᱥᱚᱢᱯᱚᱨᱠᱚ ᱛᱮ ᱵᱟᱢ ᱵᱟᱰᱟᱭ ᱞᱮᱫᱟ, ᱛᱟᱦᱞᱮ ᱚᱞᱚᱜ ᱯᱟᱲᱦᱟᱣ ᱠᱟᱛᱮ ᱟᱢ ᱪᱮᱫ ᱮᱢ ᱪᱤᱠᱟ ᱠᱮᱫᱟ? ᱥᱤᱫᱟᱹ ᱠᱟᱹᱱᱦᱩ, ᱛᱤᱞᱠᱟᱹ ᱢᱟᱹᱡᱷᱤ, ᱯᱷᱩᱞᱳ ᱡᱷᱟᱱᱳ ᱵᱟᱝ ᱚᱞᱚᱜ ᱯᱟᱲᱦᱟᱣ ᱦᱚᱲ ᱠᱚ ᱛᱟᱦᱮᱸ ᱠᱟᱱᱟ᱾ ᱟᱵᱚ ᱠᱚ ᱞᱮᱠᱟ ᱱᱩᱱᱟᱹᱜ ᱜᱟᱱ ᱠᱚᱞᱚᱢᱟᱱ ᱦᱚᱲ ᱵᱟᱝ ᱠᱚ ᱛᱟᱦᱮᱸ ᱠᱟᱱᱟ᱾ ᱩᱱᱠᱩ ᱠᱚ ᱚᱞᱚᱜ ᱯᱟᱲᱦᱟᱜ ᱵᱟᱠᱚ ᱵᱟᱰᱟᱭ ᱠᱟᱱ ᱛᱟᱦᱮᱸᱫ᱾ ᱛᱤᱦᱤᱧ ᱩᱱᱠᱩ ᱡᱩᱫᱤ ᱢᱟᱭᱟᱢ ᱵᱚᱫᱚᱞ ᱠᱟᱛᱮ, ᱢᱟᱭᱟᱢ ᱟᱹᱛᱩ ᱠᱟᱛᱮ, ᱟᱠᱚᱣᱟᱜ ᱚᱫᱷᱤᱠᱟᱨ ᱮᱢ ᱦᱚᱴᱚ ᱠᱟᱛᱮ, ᱛᱤᱦᱤᱧ ᱡᱩᱫᱤ ᱟᱵᱚ ᱥᱤᱠᱷᱱᱟᱹᱛ ᱠᱟᱛᱮ, ᱵᱟᱵᱟ ᱥᱟᱦᱮᱵ ᱟᱢᱵᱮᱫᱠᱚᱨ ᱟᱭᱟᱜ ᱡᱤᱵᱚᱱ ᱵᱚᱞᱤᱫᱟᱱ ᱠᱟᱛᱮ, ᱟᱡ ᱨᱮᱱ ᱜᱤᱫᱽᱨᱟᱹ ᱠᱚ ᱛᱟᱦᱮᱸ ᱠᱟᱱᱟ ᱯᱩᱱᱭᱟ ᱯᱩᱱᱭᱟ ᱜᱤᱫᱽᱨᱟᱹ, ᱢᱤᱫᱴᱮᱡ ᱜᱤᱫᱽᱨᱟᱹ ᱦᱚᱸ ᱵᱟᱝ ᱮ ᱯᱟᱲᱦᱟᱣ ᱦᱚᱪᱚ ᱫᱟᱲᱮ ᱠᱟᱣᱟᱫ ᱠᱚᱣᱟ᱾ ᱛᱤᱦᱤᱧ ᱩᱱᱤ 18ᱴᱤ ᱰᱤᱜᱽᱨᱤ ᱫᱷᱟᱨᱤ ᱦᱚᱲᱮ ᱛᱟᱦᱮᱸ ᱠᱟᱱᱟ᱾ ᱩᱱᱤ ᱤᱱᱟᱹ ᱠᱚ ᱢᱮᱱᱟ ᱯᱨᱤᱱᱥᱤᱯᱟᱞ ᱦᱩᱭᱩᱜ ᱨᱮᱭᱟᱜ, ᱵᱷᱟᱭᱤᱥ ᱪᱟᱱᱥᱮᱞᱚᱨ ᱦᱩᱭᱩᱜ ᱨᱮᱭᱟᱜ ᱪᱟᱱᱥ ᱟᱲᱟᱜ ᱜᱤᱰᱤ ᱠᱟᱛᱮ ᱟᱵᱚ ᱥᱚᱢᱟᱡᱽ ᱞᱟᱹᱜᱤᱫ ᱫᱤᱱ ᱟᱨ ᱨᱟᱛ ᱡᱮ ᱛᱮᱜ ᱞᱮᱫ, ᱩᱱᱤᱭᱟᱜ ᱛᱮᱜ ᱨᱮᱭᱟᱜ ᱯᱷᱚᱥᱚᱞ ᱡᱮ ᱟᱵᱚ ᱵᱚᱱ ᱡᱚᱡᱚᱢ ᱠᱟᱱ, ᱛᱟ ᱨᱮᱦᱚᱸ ᱡᱩᱫᱤ ᱟᱵᱚ ᱱᱚᱣᱟ ᱠᱚ ᱡᱤᱱᱤᱥ ᱵᱚᱱ ᱨᱮᱡ ᱦᱚᱪᱚᱜᱼᱟ, ᱱᱤᱭᱟᱹ ᱠᱚ ᱵᱟᱵᱚᱱ ᱵᱩᱡᱷᱟᱹᱣ ᱧᱟᱢᱟ, ᱛᱟᱦᱞᱮ ᱚᱱᱟ ᱠᱷᱚᱡ ᱵᱟᱹᱲᱛᱤ ᱫᱩᱠ ᱫᱚ ᱟᱨ ᱪᱮᱫ ᱠᱟᱱᱟ? ᱤᱧ ᱚᱱᱟᱛᱮ ᱢᱚᱱᱟᱛᱚᱱ ᱫᱟ ᱥᱮ ᱡᱚᱛᱚ ᱦᱚᱲ ᱜᱮ ᱚᱠᱚᱭ ᱠᱚ ᱟᱵᱚᱨᱮᱱ ᱥᱚᱢᱟᱡᱽ ᱟᱹᱭᱩᱨᱤᱭᱟᱹ ᱢᱮᱱᱟᱜ ᱠᱚᱣᱟ, ᱢᱮᱱᱟ ᱠᱚ ᱟᱢ ᱢᱮᱞᱟ ᱠᱷᱮᱞᱟ ᱡᱚᱛᱚ ᱠᱤᱪᱷᱩ ᱠᱚᱨᱟᱣ ᱢᱮ, ᱠᱤᱱᱛᱩ ᱟᱢᱟᱜ ᱥᱚᱢᱟᱡᱽ ᱫᱚ ᱥᱮᱵᱟᱭ ᱢᱮ᱾ ᱪᱟᱹᱠᱨᱤ ᱦᱚᱲ ᱦᱚᱸ ᱟᱢ ᱪᱟᱞᱟᱜ ᱢᱮ ᱥᱮ ᱟᱢ ᱪᱟᱹᱠᱨᱤ ᱢᱮ, ᱟᱢ ᱯᱷᱤᱴᱯᱷᱟᱴ ᱛᱟᱦᱮᱱ ᱢᱮ, ᱟᱢᱟᱜ ᱵᱮᱠᱛᱤᱜᱚᱛᱚ ᱵᱮᱯᱟᱨ ᱠᱟᱱᱟ᱾ ᱠᱤᱱᱛᱩ ᱫᱤᱱᱮᱥ ᱡᱚᱠᱷᱚᱱ ᱟᱢ ᱫᱤᱥᱟᱹᱭ ᱦᱩᱭᱩᱜ ᱛᱟᱢᱟ, ᱤᱧᱟᱹᱜ ᱢᱤᱫᱴᱮᱱ ᱞᱤᱪᱟᱹᱲ ᱡᱟᱠᱟᱛ ᱥᱚᱢᱟᱡᱽ ᱵᱚᱞᱮ ᱢᱤᱫᱴᱮᱡ ᱥᱚᱢᱟᱡᱽ ᱢᱮᱱᱟᱜᱼᱟ, ᱡᱟᱦᱟᱸ ᱥᱚᱢᱟᱡᱽ ᱞᱟᱹᱜᱤᱫ ᱤᱧ ᱢᱤᱱᱤᱢᱟᱢ ᱢᱤᱫᱴᱟᱝ ᱨᱮᱥᱯᱚᱱᱥᱤᱵᱤᱞᱤᱴᱤ ᱛᱟᱦᱮᱱ ᱛᱤᱧᱟᱹ, ᱡᱮ ᱚᱱᱟ ᱥᱚᱢᱟᱡᱽ ᱵᱟᱵᱟ ᱥᱟᱦᱮᱵ ᱟᱢᱵᱮᱫᱠᱚᱨ ᱮ ᱢᱮᱱ ᱞᱮᱫᱟ ᱡᱮ ᱚᱠᱟᱴᱟᱜ ᱵᱤᱡᱚᱭ ᱨᱚᱛᱷ ᱠᱟᱱ, ᱛᱮᱦᱮᱧ ᱤᱧ ᱥᱚᱢᱟᱡᱽ ᱨᱮᱭᱟᱜ 3.5 ᱵᱚᱪᱷᱚᱨ ᱨᱮᱭᱟᱜ ᱜᱚᱞᱟᱢ ᱤᱧ ᱡᱮ ᱛᱮᱦᱮᱧ ᱤᱧ ᱦᱟᱹᱨᱪᱷᱤ ᱜᱤᱰᱤ ᱠᱟᱫᱟ, ᱚᱠᱟᱴᱟᱜ ᱵᱤᱡᱚᱭ ᱨᱚᱛᱷ ᱤᱧᱤᱧ ᱟᱹᱜᱩ ᱠᱮᱫ, ᱥᱟᱨ ᱥᱟᱹᱜᱩᱱ ᱚᱠᱟᱴᱟᱜ ᱥᱟᱜᱟᱲ ᱤᱧᱤᱧ ᱞᱟᱜᱟ ᱞᱟᱦᱟ ᱦᱚᱴᱚ ᱠᱟᱫᱟ, ᱱᱚᱣᱟ ᱥᱟᱜᱟᱲ ᱛᱤᱥ ᱦᱚᱸ ᱵᱟᱯᱮ ᱚᱨ ᱞᱟᱦᱟ ᱫᱟᱲᱮᱭᱟᱜᱼᱟ, ᱞᱟᱦᱟ ᱥᱮᱫ ᱵᱟᱯᱮ ᱚᱨ ᱞᱟᱦᱟ ᱫᱟᱲᱮᱭᱟᱜᱼᱟ, ᱢᱮᱱᱠᱷᱟᱱ ᱚᱨ ᱛᱟᱭᱚᱢ ᱨᱮᱭᱟᱜ ᱟᱞᱚᱯᱮ ᱠᱟᱹᱢᱤᱭᱟ᱾ ᱛᱚ ᱛᱤᱦᱤᱧ ᱟᱵᱚ ᱢᱟ ᱚᱱᱟ ᱚᱨ ᱞᱟᱦᱟ ᱢᱟ ᱵᱟᱝ, ᱟᱵᱚᱨᱮᱱ ᱦᱚᱲ ᱞᱟᱜᱟᱛᱟᱨ ᱠᱚ ᱡᱚᱯᱲᱟᱣ ᱠᱟᱱᱟ ᱟᱵᱚᱣᱟᱜ ᱵᱟᱵᱟ ᱥᱟᱦᱮᱵ ᱟᱢᱵᱮᱫᱠᱚᱨ ᱚᱠᱟᱴᱟᱜ ᱵᱤᱡᱚᱭ ᱨᱚᱛᱷ ᱛᱟᱦᱮᱸ ᱠᱟᱱ, ᱚᱱᱟ ᱵᱤᱡᱚᱭ ᱨᱚᱛᱷ ᱞᱟᱜᱟᱛᱟᱨ ᱚᱨ ᱛᱟᱭᱚᱢ ᱨᱮᱭᱟᱜ ᱠᱚ ᱠᱟᱹᱢᱤᱭᱮᱫᱟ᱾ ᱵᱟᱨ ᱵᱟᱨ ᱟᱵᱚᱨᱮᱱ ᱦᱚᱲ ᱟᱵᱚᱣᱟᱜ ᱡᱤᱱᱤᱥ ᱜᱮᱠᱚ ᱵᱤᱨᱳᱫᱷ ᱫᱟ᱾ ᱵᱟᱵᱲᱮᱢ ᱧᱮᱞ ᱠᱟᱜ ᱠᱚᱣᱟ ᱡᱤᱱᱫᱮᱜᱤ ᱡᱮ ᱟᱠᱚ ᱚᱠᱟᱴᱟᱜ ᱟᱠᱚᱨᱮᱱ ᱵᱟᱵᱲᱮ ᱵᱤᱵᱷᱤᱱᱱᱚ ᱡᱟᱭᱜᱟ ᱨᱮ ᱟᱠᱚᱣᱟᱜ ᱦᱚᱸ ᱦᱟᱡᱟᱨ ᱦᱟᱡᱟᱨ ᱥᱚᱝᱜᱚᱴᱷᱚᱱ ᱢᱮᱱᱟᱜᱼᱟ, ᱟᱠᱚᱣᱟᱜ ᱦᱚᱸ ᱦᱟᱡᱟᱨ ᱦᱟᱡᱟᱨ ᱢᱚᱛ ᱢᱮᱱᱟᱜᱼᱟ᱾ ᱢᱤᱫ ᱫᱤᱱ ᱦᱚᱸ ᱟᱵᱚ ᱥᱳᱥᱟᱞ ᱢᱤᱰᱤᱭᱟ ᱨᱮ ᱵᱟᱝ ᱵᱚᱱ ᱧᱮᱞ ᱠᱟᱫᱟ ᱡᱮ ᱟᱠᱚ ᱟᱠᱚ ᱠᱚ ᱛᱟᱯᱟᱢ ᱟᱠᱟᱱᱟ᱾ ᱡᱮ, "ᱦᱮᱭ, ᱟᱢ ᱪᱮᱫ ᱮᱢ ᱪᱤᱠᱟᱹᱭᱮᱫᱟ? ᱱᱚᱝᱠᱟᱢ ᱠᱚᱨᱟᱣ ᱫᱟ, ᱦᱟᱝᱠᱟᱢ ᱠᱚᱨᱟᱣ ᱫᱟ, ᱪᱮᱫᱟᱜ ᱮᱢ ᱠᱚᱨᱟᱣ ᱫᱟ ᱟᱢ?" ᱟᱠᱚᱣᱟᱜ ᱢᱩᱫᱽᱫᱟ ᱪᱮᱛᱟᱱ ᱛᱮ ᱛᱤᱥ ᱦᱚᱸ ᱢᱤᱰᱤᱭᱟ ᱨᱮ ᱦᱮᱡ ᱠᱟᱛᱮ, ᱛᱤᱥ ᱦᱚᱸ ᱥᱟᱢᱟᱝ ᱨᱮ ᱦᱮᱡ ᱠᱟᱛᱮ ᱵᱟᱝ ᱠᱚ ᱛᱚᱨᱠᱚ ᱟᱠᱟᱱᱟ᱾ ᱟᱨ ᱟᱵᱚᱨᱮᱱ ᱦᱚᱲ ᱫᱚ ᱪᱮᱫ, ᱦᱟᱹᱱᱤ ᱱᱚᱣᱟ ᱪᱮᱫᱟᱜ ᱮ ᱠᱚᱨᱟᱣ ᱠᱮᱫᱟ, ᱱᱩᱭ ᱱᱚᱣᱟ ᱪᱮᱫᱟᱜ ᱮ ᱠᱚᱨᱟᱣ ᱠᱮᱫᱟ, ᱦᱟᱹᱱᱤᱭ ᱢᱮᱛᱟᱭ ᱠᱟᱱᱟ ᱦᱟᱱᱟ ᱥᱚᱝᱜᱚᱴᱷᱚᱱ ᱱᱚᱣᱟ ᱢᱩᱫᱽᱫᱟ ᱪᱮᱫᱟᱜ ᱮ ᱫᱚᱦᱚ ᱠᱮᱫᱟ᱾ ᱚᱱᱟᱛᱮ ᱥᱟᱞᱠᱷᱟᱱ ᱢᱩᱨᱢᱩᱧ ᱢᱮᱛᱟᱣᱫᱮ ᱛᱟᱦᱮᱸᱜᱼᱟ, ᱡᱟᱫᱚᱵᱯᱩᱨ ᱤᱭᱩᱱᱤᱵᱷᱟᱨᱥᱤᱴᱤ ᱨᱮ ᱥᱮᱢᱤᱱᱟᱨ ᱠᱚ ᱫᱚᱦᱚ ᱞᱮᱫᱟ, ᱩᱱᱤᱭ ᱢᱮᱱ ᱞᱮᱫᱟ ᱡᱮ ᱟᱵᱚᱣᱟᱜ ᱥᱚᱢᱟᱡᱽ ᱨᱮ, ᱥᱚᱢᱟᱡᱽ ᱵᱟᱹᱭ ᱵᱟᱹᱭ ᱛᱮ ᱛᱟᱭᱚᱢ ᱥᱮᱫ ᱪᱟᱞᱟᱜ ᱠᱟᱱᱟ᱾ ᱥᱚᱢᱟᱡᱽ ᱪᱮᱫᱟᱜ ᱛᱮ ᱛᱟᱭᱚᱢ ᱥᱮᱫ ᱪᱟᱞᱟᱜ ᱠᱟᱱᱟ? ᱢᱩᱞ ᱠᱟᱨᱚᱱ ᱫᱚ ᱪᱮᱫᱟᱜ ᱟᱵᱚ ᱵᱟᱵᱚᱱ ᱡᱩᱢᱤᱫᱚᱜ ᱠᱟᱱᱟ? ᱵᱤᱥᱚᱭ ᱠᱚ ᱫᱚᱦᱚ ᱞᱮᱫᱟ, ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱛᱚ ᱪᱮᱫᱟᱜ ᱵᱟᱵᱚᱱ ᱡᱩᱢᱤᱫᱚᱜ ᱠᱟᱱᱟ? ᱪᱮᱫᱟᱜ ᱵᱟᱵᱚᱱ ᱡᱩᱢᱤᱫᱚᱜ ᱠᱟᱱᱟ? ᱛᱚ ᱩᱱᱤ ᱵᱟᱨ ᱵᱟᱨ, ᱩᱱᱤ ᱪᱮᱫ ᱵᱟᱝ ᱮ ᱢᱮᱱ ᱞᱮᱫᱟ, ᱠᱨᱟᱭᱥᱤᱥ ᱚᱯᱷ ᱪᱮᱫ ᱵᱟᱝ ᱮ ᱢᱮᱱ ᱞᱮᱫᱟ᱾ ᱛᱚ ᱤᱧ ᱩᱱ ᱥᱚᱢᱚᱭ ᱨᱮᱧ ᱢᱮᱱ ᱞᱮᱫᱟ ᱡᱮ ᱠᱚᱛᱷᱟᱣ ᱱᱟ ᱠᱚᱛᱷᱟᱣ ᱢᱚᱦᱟᱥᱚᱭ, ᱟᱵᱚ ᱢᱤᱫᱴᱟᱝ ᱡᱚᱛᱚ ᱟᱹᱫᱤᱵᱟᱹᱥᱤ ᱥᱚᱝᱜᱚᱴᱷᱚᱱ ᱠᱚᱛᱷᱟᱣ ᱱᱟ ᱠᱚᱛᱷᱟᱣ ᱢᱤᱫᱴᱮᱡ ᱠᱚᱢᱚᱱ ᱚᱵᱡᱮᱠᱴ ᱠᱟᱱ ᱛᱟᱵᱚᱱᱟ, ᱡᱮ ᱟᱹᱫᱤᱵᱟᱹᱥᱤ ᱡᱮᱱᱚ ᱞᱟᱦᱟ ᱥᱮᱫ ᱠᱚ ᱪᱟᱞᱟᱜ᱾ ᱛᱟᱦᱞᱮ ᱢᱤᱫᱴᱮᱱ ᱡᱚᱛᱚ ᱥᱚᱝᱜᱚᱴᱷᱚᱱ ᱨᱮᱭᱟᱜ ᱡᱩᱫᱤ ᱠᱚᱢᱚᱱ ᱚᱵᱡᱮᱠᱴ ᱦᱩᱭᱩᱜ ᱠᱟᱱ ᱠᱷᱟᱡ, ᱦᱚᱲ ᱚᱠᱟᱨᱮ ᱢᱤᱫ ᱠᱚᱣᱟ? ᱦᱚᱲ ᱚᱠᱟᱨᱮ ᱠᱚ ᱢᱤᱫᱚᱜᱼᱟ? ᱢᱤᱫᱴᱮᱡ ᱟᱢ ᱡᱚᱠᱷᱚᱱ ᱠᱟᱴ ᱮᱢ ᱢᱤᱫᱟ, ᱠᱟᱴ ᱫᱚ ᱪᱤᱠᱟᱹᱛᱮᱢ ᱢᱤᱫᱟ? ᱠᱟᱴ ᱟᱨ ᱠᱟᱴ ᱞᱟᱴᱷᱟ? ᱠᱟᱴ ᱟᱨ ᱠᱟᱴ ᱡᱩᱫᱤᱢ ᱞᱟᱴᱷᱟᱭᱟ, ᱞᱟᱴᱷᱟ? ᱢᱤᱫᱴᱮᱡ ᱠᱟᱴ ᱟᱨ ᱢᱤᱫᱴᱮᱡ ᱠᱟᱴ ᱱᱚᱝᱠᱟᱢ ᱡᱟᱱᱠᱟᱣ ᱠᱮᱫᱟ, ᱡᱟᱱᱠᱟᱣ? ᱠᱟᱴ ᱞᱟᱴᱷᱟᱭ ᱞᱟᱹᱜᱤᱫ ᱯᱷᱮᱵᱤᱠᱚᱞ ᱞᱟᱜᱟᱜᱼᱟ᱾ ᱥᱤᱢᱤᱴ ᱟᱨ ᱵᱟᱞᱩ ᱡᱩᱫᱤ ᱢᱤᱫ ᱴᱷᱮᱡᱟ, ᱥᱤᱢᱤᱴ ᱟᱨ ᱵᱟᱞᱩ ᱡᱩᱫᱤ ᱢᱤᱫ ᱴᱷᱮᱡ, ᱜᱤᱛᱤᱞ ᱡᱩᱫᱤ ᱢᱤᱫ ᱴᱷᱮᱡ ᱮᱢ ᱫᱷᱤᱨᱤᱭᱟ, ᱛᱚ ᱚᱱᱟ ᱥᱤᱢᱤᱴ ᱟᱨ ᱜᱤᱛᱤᱞ ᱢᱤᱫ ᱴᱷᱮᱡᱚᱜᱼᱟ? ᱵᱟᱝ ᱢᱤᱫ ᱴᱷᱮᱡᱚᱜᱼᱟ᱾ ᱛᱟᱦᱞᱮ ᱥᱤᱢᱤᱴ ᱟᱨ ᱜᱤᱛᱤᱞ ᱡᱩᱫᱤ ᱢᱤᱫ ᱴᱷᱮᱡ ᱠᱷᱟᱡ ᱪᱮᱫ ᱞᱟᱜᱟᱜᱼᱟ? ᱫᱟᱜ ᱟᱨ ᱥᱤᱢᱤᱴ ᱟᱨ ᱜᱤᱛᱤᱞ ᱡᱩᱫᱤ ᱵᱟᱝ, ᱜᱤᱴᱤ ᱟᱨ ᱜᱤᱛᱤᱞ, ᱚᱠᱟᱴᱟᱜ ᱠᱷᱳᱣᱟ ᱠᱚ ᱢᱮᱛᱟᱜ ᱠᱟᱱᱟ, ᱠᱷᱳᱣᱟ ᱟᱨ ᱜᱤᱛᱤᱞ ᱡᱩᱫᱤ ᱢᱤᱫ ᱴᱷᱮᱡ ᱠᱷᱟᱡ, ᱛᱟᱦᱞᱮ ᱥᱤᱢᱤᱴ ᱟᱨ ᱫᱟᱜ ᱪᱷᱟᱲᱟ ᱠᱟᱹᱢᱤ ᱵᱟᱝ ᱦᱩᱭᱩᱜᱼᱟ᱾ ᱛᱟᱦᱞᱮ ᱫᱟᱜ ᱟᱨ ᱥᱤᱢᱤᱴ ᱡᱟᱹᱨᱩᱲ ᱜᱮᱭᱟ᱾ ᱦᱚᱲ ᱫᱚ ᱪᱮᱫ ᱛᱮᱢ ᱢᱤᱫᱮᱭᱟ? ᱦᱚᱲ ᱫᱚ ᱪᱮᱠᱟ ᱞᱟᱴᱷᱟ ᱟᱹᱜᱩ ᱠᱟᱛᱮ ᱡᱚᱛᱚ ᱦᱚᱲᱮᱢ ᱞᱟᱴᱷᱟᱭᱮᱭᱟ, ᱮᱠᱮ ᱚᱯᱚᱨᱮᱢ ᱞᱟᱴᱷᱟᱭᱮᱭᱟ? ᱦᱚᱲ ᱫᱚ ᱪᱮᱫ ᱛᱮᱢ ᱞᱟᱴᱷᱟᱭᱮᱭᱟ? ᱫᱷᱤᱨᱤ ᱟᱨ ᱜᱤᱛᱤᱞ ᱢᱟᱢ ᱞᱟᱴᱷᱟ ᱠᱮᱫ ᱥᱤᱢᱤᱴ ᱛᱮ, ᱠᱟᱴ ᱢᱟᱢ ᱞᱟᱴᱷᱟ ᱠᱮᱫ ᱯᱷᱮᱵᱤᱠᱚᱞ ᱞᱟᱴᱷᱟ ᱛᱮ, ᱛᱟᱦᱞᱮ ᱦᱚᱲ ᱫᱚ ᱪᱮᱫ ᱛᱮᱢ ᱞᱟᱴᱷᱟᱭᱮᱭᱟ? ᱦᱚᱲ ᱫᱚ ᱪᱤᱠᱟᱛᱮᱢ ᱢᱤᱫ ᱴᱷᱮᱡᱮᱭᱟ? ᱠᱚᱢᱚᱱ ᱚᱵᱡᱮᱠᱴ, ᱢᱤᱫᱴᱟᱝ ᱩᱫᱽᱫᱮᱥᱥᱚ, ᱡᱚᱛᱚ ᱦᱚᱲᱟᱜ ᱢᱤᱫᱴᱟᱝ ᱩᱫᱽᱫᱮᱥᱥᱚ ᱛᱟᱦᱮᱸ ᱫᱚᱨᱠᱟᱨ ᱡᱮ ᱦᱮᱸ, ᱟᱞᱮ ᱱᱤᱭᱟᱹ ᱩᱫᱽᱫᱮᱥᱥᱚ ᱠᱟᱱ ᱛᱟᱞᱮᱭᱟ, ᱱᱤᱭᱟᱹ ᱩᱫᱽᱫᱮᱥᱥᱚ ᱠᱷᱟᱹᱛᱤᱨ ᱛᱮ ᱢᱤᱫᱴᱟᱝ ᱵᱤᱪᱟᱨ, ᱢᱤᱫᱴᱟᱝ ᱩᱫᱽᱫᱮᱥᱥᱚ ᱦᱚᱲᱮ ᱢᱤᱫ ᱴᱷᱮᱡ ᱠᱚᱣᱟ᱾ ᱛᱟᱦᱞᱮ ᱡᱚᱛᱚ ᱥᱚᱝᱜᱚᱴᱷᱚᱱ ᱨᱮᱭᱟᱜ ᱡᱩᱫᱤ ᱢᱤᱫᱴᱮᱡ ᱜᱮ, ᱡᱟᱦᱟᱸ ᱛᱤᱱᱟᱹᱜ ᱦᱟᱡᱟᱨ ᱵᱟᱡᱟᱨ ᱩᱫᱽᱫᱮᱥᱥᱚ ᱛᱟᱦᱮᱸ ᱦᱚᱪᱚᱱᱟ ᱡᱚᱛᱚ ᱥᱚᱝᱜᱚᱴᱷᱚᱱ ᱨᱮᱭᱟᱜ, ᱠᱚᱛᱷᱟᱣ ᱱᱟ ᱠᱚᱛᱷᱟᱣ ᱢᱤᱫᱴᱟᱝ ᱜᱚᱯᱚᱱ ᱩᱫᱽᱫᱮᱥᱥᱚ ᱛᱟᱦᱮᱱᱟ ᱡᱮ ᱟᱹᱫᱤᱵᱟᱹᱥᱤ ᱞᱟᱦᱟ, ᱟᱹᱫᱤᱵᱟᱹᱥᱤ ᱡᱮᱱᱚ ᱠᱚ ᱞᱟᱦᱟ, ᱟᱹᱫᱤᱵᱟᱹᱥᱤ ᱡᱮᱱᱚ ᱞᱟᱦᱟ ᱥᱮᱫ ᱠᱚ ᱪᱟᱞᱟᱜ᱾ ᱛᱟᱦᱞᱮ ᱡᱚᱛᱚ ᱦᱚᱲᱟᱜ ᱡᱩᱫᱤ ᱢᱤᱫᱴᱮᱡ ᱜᱮ ᱩᱫᱽᱫᱮᱥᱥᱚ ᱠᱟᱱ ᱠᱷᱟᱡ ᱡᱮ ᱟᱹᱫᱤᱵᱟᱹᱥᱤ ᱡᱮᱱᱚ ᱠᱚ ᱰᱮᱵᱷᱞᱚᱯᱚᱜ, ᱟᱹᱫᱤᱵᱟᱹᱥᱤ ᱡᱮᱱᱚ ᱠᱚ ᱩᱱᱱᱚᱭᱚᱱᱚᱜ, ᱛᱟᱦᱞᱮ ᱪᱮᱫᱟᱜ ᱵᱟᱵᱚᱱ ᱢᱤᱫ ᱴᱷᱮᱡᱚᱜ ᱠᱟᱱᱟ? ᱡᱚᱛᱚ ᱦᱚᱲᱟᱜ ᱡᱩᱫᱤ ᱩᱫᱽᱫᱮᱥᱥᱚ ᱠᱟᱱ ᱠᱷᱟᱡ ᱡᱮ ᱟᱵᱚ ᱡᱮᱱᱚ ᱵᱚᱱ ᱩᱱᱱᱚᱭᱚᱱᱚᱜ, ᱛᱟᱦᱞᱮ ᱪᱮᱫᱟᱜ ᱵᱟᱵᱚᱱ ᱢᱤᱫ ᱴᱷᱮᱡᱚᱜ? ᱛᱟᱦᱞᱮ ᱢᱤᱢᱤᱫ ᱜᱚᱴᱮᱡ ᱥᱚᱝᱜᱚᱴᱷᱚᱱ ᱨᱮᱭᱟᱜ ᱟᱞᱟᱜᱽ ᱟᱞᱟᱜᱽ ᱦᱚᱲᱟᱜ ᱢᱤᱫᱴᱮᱱ ᱤᱜᱳ ᱡᱮ ᱛᱟᱦᱮᱱ, ᱱᱚᱜᱼᱚᱭ ᱡᱮ ᱟᱠᱚ ᱵᱟᱵᱲᱮ ᱚᱠᱟᱴᱟᱜ ᱠᱚ ᱵᱮᱱᱟᱣ ᱟᱠᱟᱫ, ᱵᱟᱵᱲᱮ ᱫᱚ ᱟᱠᱚᱣᱟᱜ ᱥᱚᱝᱜᱚᱴᱷᱚᱱ ᱱᱤᱭᱮ ᱠᱤᱱᱛᱩ ᱟᱵᱚᱣᱟᱜ ᱥᱚᱢᱟᱡᱽ ᱨᱮᱫᱚ ᱪᱮᱫ, ᱮᱠᱮ ᱚᱯᱚᱨ, ᱦᱟᱱᱟ ᱥᱚᱝᱜᱚᱴᱷᱚᱱ ᱨᱮᱱ ᱦᱚᱲ ᱦᱟᱹᱱᱤ ᱵᱟᱭ ᱠᱩᱥᱤᱭᱟᱭᱟ, ᱱᱚᱣᱟ ᱥᱚᱝᱜᱚᱴᱷᱚᱱ ᱨᱮᱱ ᱦᱚᱲ ᱱᱩᱭ ᱵᱟᱭ ᱠᱩᱥᱤᱭᱟᱭᱟ᱾ ᱱᱚᱝᱠᱟ ᱠᱷᱟᱹᱛᱤᱨ ᱛᱮᱜᱮ ᱟᱵᱚᱣᱟᱜ ᱥᱚᱢᱟᱡᱽ ᱵᱟᱹᱭ ᱵᱟᱹᱭ ᱛᱮ ᱛᱟᱭᱚᱢ ᱥᱮᱫ ᱪᱟᱞᱟᱜ ᱠᱟᱱᱟ᱾ ᱵᱟᱵᱟ ᱥᱟᱦᱮᱵᱽ ᱚᱱᱟ ᱛᱮᱜᱮᱭ ᱢᱮᱱ ᱞᱮᱫᱟ ᱡᱮ ᱤᱧᱟᱹᱜ ᱥᱚᱢᱟᱡᱽ ᱨᱮᱱ ᱚᱞᱚᱜ ᱯᱟᱲᱦᱟᱜ ᱦᱚᱲ ᱜᱮ ᱨᱟᱜ ᱨᱟᱜ ᱛᱮ ᱨᱟᱢᱞᱤᱞᱟ ᱢᱚᱭᱫᱟᱱ ᱨᱮᱭ ᱢᱮᱱ ᱞᱮᱫᱟ, ᱦᱚᱲ ᱨᱮᱱ ᱦᱚᱲ ᱫᱚ ᱫᱩᱨᱮᱨ ᱛᱷᱟᱠ, ᱤᱧᱟᱹᱜ ᱥᱚᱢᱟᱡᱽ ᱨᱮᱱ ᱚᱞᱚᱜ ᱯᱟᱲᱦᱟᱜ ᱦᱚᱲ ᱜᱮ ᱤᱧ ᱠᱚ ᱫᱷᱚᱠᱟ ᱠᱤᱫᱤᱧᱟ, ᱤᱧᱟᱹᱜ ᱥᱚᱢᱟᱡᱽ ᱨᱮᱱ ᱦᱚᱲ ᱤᱧ ᱠᱚ ᱫᱷᱚᱠᱟ ᱠᱤᱫᱤᱧᱟ, ᱨᱟᱜ ᱨᱟᱜ ᱛᱮ ᱱᱚᱣᱟ ᱠᱟᱛᱷᱟᱭ ᱢᱮᱱ ᱞᱮᱫᱟ᱾ ᱛᱚ ᱱᱩᱠᱩ ᱠᱚᱣᱟᱜ ᱤᱱᱟᱹᱜ ᱢᱟᱨᱟᱝ ᱵᱚᱞᱤᱫᱟᱱ, ᱟᱠᱚᱨᱮᱱ ᱜᱤᱫᱽᱨᱟᱹ ᱵᱟᱝ ᱠᱚ ᱯᱟᱲᱦᱟᱣ ᱦᱚᱪᱚ ᱞᱮᱫ ᱠᱚᱣᱟ, ᱟᱠᱚᱣᱟᱜ ᱵᱚᱝᱥᱚ ᱵᱩᱫᱟᱹ, ᱥᱤᱫᱩ ᱠᱟᱹᱱᱩᱣᱟᱜ ᱵᱚᱝᱥᱚ ᱵᱩᱫᱟᱹ ᱡᱚᱛᱚ ᱠᱤᱪᱷᱩ ᱢᱚᱦᱚᱨ ᱢᱮᱴᱟᱣ ᱮᱱᱟ, ᱢᱟᱭᱟᱢ ᱜᱟᱰᱟ ᱠᱚ ᱞᱤᱸᱡᱤ ᱠᱮᱫᱟ᱾ ᱵᱟᱵᱟ ᱥᱟᱦᱮᱵᱽ ᱟᱢᱵᱮᱫᱠᱚᱨ ᱯᱩᱨᱟᱹ ᱡᱤᱵᱚᱱ ᱡᱤᱱᱫᱮᱜᱤ ᱟᱵᱚ ᱯᱤᱪᱷᱚᱱ ᱨᱮ ᱮᱢ ᱠᱮᱫᱟ᱾ ᱱᱤᱱᱟᱹᱜ ᱢᱟᱨᱟᱝ ᱵᱚᱞᱤᱫᱟᱱ ᱮᱢ ᱠᱟᱛᱮ ᱡᱩᱫᱤ ᱟᱵᱚ ᱱᱚᱣᱟ ᱠᱚ ᱚᱫᱷᱤᱠᱟᱨ ᱵᱟᱵᱚᱱ ᱥᱟᱵ ᱫᱚᱦᱚᱭᱟ, ᱛᱟᱦᱞᱮ ᱤᱧ ᱢᱮᱱᱟ ᱟᱵᱚ ᱞᱮᱠᱟ ᱢᱩᱨᱠᱷᱚ ᱪᱷᱟᱲᱟ ᱟᱨ ᱚᱠᱚᱭ ᱢᱮᱱᱟᱜ ᱠᱚᱣᱟ? ᱵᱟᱵᱲᱮ ᱩᱱᱠᱩ RSS ᱛᱤᱦᱤᱧ ᱫᱷᱟᱹᱨᱤᱡ ᱨᱮ ᱟᱵᱚ ᱦᱟᱡᱟᱨ ᱦᱟᱡᱟᱨ ᱜᱚᱞᱟᱢ ᱪᱮᱠᱟ ᱛᱮᱠᱚ ᱫᱚᱦᱚ ᱵᱚᱱᱟ, ᱱᱚᱣᱟ ᱨᱮᱭᱟᱜ ᱠᱟᱹᱢᱤ, ᱟᱠᱚᱣᱟᱜ ᱚᱠᱟᱴᱟᱜ ᱥᱟᱨ ᱥᱟᱹᱜᱩᱱ ᱠᱟᱹᱢᱤ ᱡᱟᱹᱨᱤ ᱨᱮ ᱛᱟᱦᱮᱱ ᱠᱟᱱᱟ᱾ ᱦᱟᱡᱟᱨ ᱦᱟᱡᱟᱨ ᱥᱚᱝᱜᱚᱴᱷᱚᱱ ᱢᱮᱱᱟᱜ ᱛᱟᱠᱚᱣᱟ᱾ ᱟᱠᱚᱣᱟᱜ ᱥᱚᱝᱜᱚᱴᱷᱚᱱ ᱨᱮ ᱱᱟᱨᱤᱣᱟᱜ ᱟᱞᱟᱫᱟ ᱢᱤᱫᱴᱮᱱ ᱥᱚᱝᱜᱚᱴᱷᱚᱱ ᱢᱮᱱᱟᱜᱼᱟ, ᱡᱟᱦᱟᱸ ᱫᱚ ᱯᱟᱲ ᱯᱟᱲ ᱤᱧᱟᱹᱜ ᱢᱮᱫ ᱥᱟᱢᱟᱝ ᱨᱮ ᱨᱟᱠᱟᱵ ᱮᱱ ᱛᱟᱠᱚᱣᱟ᱾ ᱟᱭᱢᱟ ᱦᱚᱲ ᱢᱟᱞᱫᱟ ᱨᱮ ᱡᱟᱧ ᱧᱮᱞ ᱵᱟᱲᱟ ᱠᱮᱫ ᱠᱚᱣᱟ, ᱯᱨᱟᱭ ᱞᱮᱠᱟ ᱦᱚᱲ ᱵᱨᱚᱦᱢᱟ ᱠᱩᱢᱟᱨᱤ ᱨᱮ ᱠᱩᱲᱤ ᱜᱤᱫᱽᱨᱟᱹ ᱠᱚ ᱠᱟᱹᱢᱤᱭᱮᱫᱟ᱾ ᱢᱟᱞᱫᱟ ᱨᱮᱱ ᱫᱤᱠᱩ ᱯᱩᱥᱤ ᱡᱟ ᱢᱮᱱᱟᱜ ᱠᱚ ᱡᱚᱛᱚ ᱦᱚᱲ᱾ ᱵᱨᱚᱦᱢᱟ ᱠᱩᱢᱟᱨᱤ ᱫᱚ RSS ᱨᱮᱭᱟᱜ ᱢᱤᱫᱴᱟᱝ ᱥᱟᱠᱷᱟ ᱥᱚᱝᱜᱚᱴᱷᱚᱱ ᱠᱟᱱᱟ᱾ ᱟᱨ ᱚᱱᱟ ᱥᱚᱝᱜᱚᱴᱷᱚᱱ ᱨᱮᱜᱮ, ᱚᱱᱟ ᱦᱚᱸ RSS ᱥᱟᱶᱛᱮ ᱮᱴᱟᱪ ᱢᱮᱱᱟᱜᱼᱟ᱾ ᱟᱨ ᱚᱱᱟ ᱨᱮᱜᱮ ᱫᱨᱚᱯᱚᱫᱤ ᱢᱩᱨᱢᱩ ᱫᱚ 7 ᱵᱚᱪᱷᱚᱨ ᱫᱤᱱᱮ ᱠᱟᱹᱢᱤ ᱞᱮᱫᱟ᱾ ᱟᱠᱚ ᱞᱮᱠᱟ ᱠᱚ ᱵᱮᱱᱟᱣ ᱠᱮᱫᱮᱭᱟ, 7 ᱵᱚᱪᱷᱚᱨ ᱫᱤᱱ ᱚᱱᱟ ᱨᱮᱭ ᱠᱟᱹᱢᱤ ᱠᱟᱫᱟ, ᱛᱚᱵᱮ ᱩᱛᱟᱹᱨ ᱨᱟᱥᱴᱨᱚᱯᱚᱛᱤ ᱠᱚ ᱵᱮᱱᱟᱣ ᱠᱟᱫᱮᱭᱟ᱾ ᱵᱩᱡᱷᱟᱹᱣ ᱠᱮᱫᱮᱭᱟ ᱠᱚ, ᱯᱚᱴᱟᱣ ᱟᱹᱭᱠᱟᱹᱣ ᱠᱮᱫᱮᱭᱟ ᱠᱚ, ᱦᱮᱸ, ᱱᱩᱭ ᱟᱞᱮ ᱞᱮᱠᱟᱭ ᱠᱟᱹᱢᱤ ᱫᱟᱲᱮᱭᱟᱜᱼᱟ᱾ ᱛᱤᱦᱤᱧ ᱚᱱᱟ ᱨᱮ ᱠᱟᱹᱢᱤ ᱠᱟᱛᱮ ᱛᱤᱦᱤᱧ ᱩᱱᱤ ᱨᱟᱥᱴᱨᱚᱯᱚᱛᱤ ᱠᱚ ᱵᱮᱱᱟᱣ ᱠᱮᱫᱮᱭᱟ᱾ ᱩᱱᱠᱩᱣᱟᱜ ᱢᱚᱦᱤᱞᱟ ᱥᱚᱝᱜᱚᱴᱷᱚᱱ ᱯᱟᱲ ᱯᱟᱲ ᱫᱤᱱ ᱠᱮ ᱨᱟᱛ ᱩᱱᱠᱩ ᱨᱮᱱ ᱠᱩᱲᱤ ᱜᱤᱫᱽᱨᱟᱹ, ᱵᱟᱵᱟ ᱛᱟᱠᱚ, ᱜᱚᱜᱚ ᱛᱟᱠᱚ, ᱥᱴᱩᱰᱮᱱᱴ ᱠᱚ ᱢᱤᱞᱮ ᱡᱩᱞᱮ ᱠᱚ ᱠᱟᱹᱢᱤᱭᱮᱫᱟ᱾ ᱟᱨ ᱛᱤᱦᱤᱧ ᱟᱵᱚ ᱫᱚ ᱵᱟᱵᱚᱱ ᱢᱤᱫᱚᱜ ᱠᱟᱱᱟ᱾ ᱟᱵᱚ ᱛᱤᱦᱤᱧ ᱥᱴᱩᱰᱮᱱᱴ, ᱟᱵᱚᱨᱮᱱ ᱥᱴᱩᱰᱮᱱᱴ ᱵᱟᱝ ᱠᱚ ᱵᱩᱡᱷᱟᱹᱣ ᱫᱟ, ᱠᱷᱟᱹᱞᱤ ᱠᱚ ᱢᱮᱱᱫᱟ ᱱᱤᱛᱚᱜ ᱫᱚ ᱪᱮᱫ, ᱵᱟᱨ ᱵᱟᱨ ᱚᱱᱮᱧ ᱢᱮᱱ ᱞᱮᱠᱟ, ᱟᱵᱚ ᱫᱚ ᱡᱚᱠᱷᱚᱱ ᱥᱴᱩᱰᱮᱱᱴ ᱠᱚ ᱛᱟᱦᱮᱱᱟ ᱛᱚᱠᱷᱚᱱ ᱫᱚᱠᱚ ᱢᱮᱱᱟ ᱯᱟᱲᱦᱟᱜ ᱢᱮᱭᱟ, ᱟᱢᱟᱜ ᱯᱟᱲᱦᱟᱜ ᱵᱟᱢ ᱧᱮᱞ ᱫᱟᱲᱮᱭᱟᱜ ᱠᱟᱱᱟ, ᱵᱟᱹᱲᱛᱤ ᱫᱚ ᱪᱮᱫ ᱧᱮᱧᱮᱞᱮᱢ ᱪᱟᱞᱟᱜ ᱠᱟᱱᱟ? ᱞᱟᱹᱴᱩ ᱞᱮᱱᱠᱷᱟᱱ ᱢᱮᱛᱟᱭ ᱟᱢᱟᱜ ᱥᱚᱝᱥᱟᱨ ᱵᱟᱢ ᱧᱮᱞ ᱫᱟᱲᱮᱭᱟᱜ ᱠᱟᱱᱟ, ᱭᱟ ᱥᱚᱝᱥᱟᱨ ᱱᱩᱠᱩ ᱫᱤᱱ ᱱᱩᱱ ᱟᱱᱛᱮ ᱯᱟᱱᱛᱟ ᱯᱷᱚᱨᱟᱭ, ᱵᱩᱞᱩᱝ ᱴᱟᱺᱰᱤ ᱪᱟᱵᱟᱜ ᱛᱟᱠᱚᱣᱟ᱾ ᱦᱟᱲᱟᱢ ᱞᱮᱱᱠᱷᱟᱱ ᱢᱮᱛᱟᱣᱟᱭᱟ, ᱩᱱᱤ ᱴᱷᱤᱠ ᱴᱷᱟᱠ ᱵᱟᱭ ᱨᱚᱲ ᱫᱟᱲᱮᱭᱟᱜ ᱠᱟᱱᱟ, ᱯᱨᱚᱱᱟᱣᱩᱱᱥᱤᱭᱮᱥᱚᱱ ᱵᱟᱭ ᱮᱢ ᱫᱟᱲᱮᱭᱟᱜ ᱠᱟᱱᱟ ᱴᱷᱤᱠ ᱴᱷᱟᱠ, ᱴᱷᱤᱠ ᱴᱷᱟᱠ ᱤᱝᱞᱤᱥ ᱚᱠᱟᱴᱟᱜ ᱨᱚᱲᱮ ᱢᱮᱱᱮᱫ ᱠᱟᱱ, ᱦᱟᱱᱠᱟᱭ ᱢᱮᱱᱮᱫ ᱠᱷᱟᱱ ᱩᱱᱤ, ᱚᱱᱮ ᱠᱚ ᱢᱮᱱ ᱞᱮᱠᱟ, ᱚᱠᱚᱭᱴᱟᱜ ᱮ ᱢᱮᱱᱮᱫ ᱠᱷᱟᱱ ᱢᱟᱭᱠᱮᱞ ᱵᱟᱢ ᱥᱟᱵ ᱡᱩᱫᱤ ᱢᱮᱱᱮᱫ ᱠᱷᱟᱱ, ᱯᱟᱥᱮ ᱵᱷᱩᱞ ᱛᱮ ᱡᱩᱫᱤ ᱢᱟᱭᱠᱮᱞ ᱵᱟᱢ ᱥᱟᱵ ᱠᱮᱫᱟᱭ, ᱚᱸᱰᱮ ᱢᱮᱱᱫᱟ, "ᱥᱟᱞᱟ ᱩᱱᱤ ᱴᱷᱤᱠ ᱴᱷᱟᱠ ᱟᱡ ᱤᱝᱞᱤᱥ ᱣᱟᱨᱰ ᱵᱟᱭ ᱨᱚᱲ ᱫᱟᱲᱮᱭᱟᱜ ᱠᱟᱱᱟ᱾" ᱟᱨ ᱩᱱᱤ ᱠᱟᱛᱷᱟ ᱥᱚᱢᱟᱡᱮ ᱥᱩᱥᱟᱹᱨᱟ, ᱦᱟᱲᱟᱢ ᱛᱮ ᱪᱮᱫ ᱦᱚᱸ ᱵᱟᱭ ᱫᱤᱥᱟᱹᱭᱮᱫᱟ, ᱩᱱᱤ ᱥᱚᱢᱟᱡᱮ ᱥᱩᱥᱟᱹᱨᱟ᱾ ᱛᱟᱦᱞᱮ ᱟᱵᱚᱣᱟᱜ ᱥᱚᱢᱟᱡᱽ ᱫᱚ ᱥᱩᱥᱟᱹᱨᱟᱵᱚᱱ ᱛᱤᱱ ᱥᱚᱢᱚᱭ? ᱥᱴᱩᱰᱮᱱᱴ ᱥᱚᱢᱚᱭ ᱨᱮᱢᱟ ᱯᱟᱲᱦᱟᱜ ᱨᱮᱵᱚᱱ ᱡᱟᱸᱜᱮᱭᱮᱫ ᱠᱟᱱ, ᱥᱚᱝᱥᱟᱨ ᱥᱚᱢᱚᱭ ᱡᱚᱠᱷᱚᱱ ᱦᱤᱡᱩᱜ ᱠᱟᱱᱟ ᱛᱚᱠᱷᱚᱱ ᱢᱟ ᱥᱚᱝᱥᱟᱨ ᱨᱮᱵᱚᱱ ᱡᱟᱸᱜᱮᱭᱮᱫ ᱠᱟᱱ, ᱵᱚᱭᱚᱥ ᱡᱚᱠᱷᱚᱱ ᱦᱤᱡᱩᱜ ᱠᱟᱱᱟ ᱵᱚᱭᱚᱥ ᱨᱮᱭᱟᱜ ᱵᱚᱱ ᱴᱷᱮᱠᱟᱣᱮᱫ ᱠᱟᱱ, ᱛᱟᱦᱞᱮ ᱟᱵᱚᱣᱟᱜ ᱥᱚᱢᱟᱡᱽ ᱵᱚᱱ ᱥᱩᱥᱟᱹᱨᱟ ᱛᱤᱱ ᱥᱚᱢᱚᱭ? ᱟᱨ ᱵᱟᱵᱲᱮ ᱫᱚ ᱪᱮᱠᱟ ᱩᱱᱠᱩᱣᱟᱜ ᱥᱚᱝᱥᱟᱨ ᱫᱚ ᱵᱟᱹᱱᱩᱜᱼᱟ? ᱩᱱᱠᱩᱣᱟᱜ ᱯᱚᱨᱤᱵᱟᱨ ᱵᱚᱞᱮ ᱪᱮᱫ ᱦᱚᱸ ᱵᱟᱹᱱᱩᱜᱼᱟ? ᱥᱚᱝᱥᱟᱨ ᱯᱚᱨᱤᱵᱟᱨ ᱪᱮᱫ ᱦᱚᱸ ᱵᱟᱹᱱᱩᱜᱼᱟ ᱡᱮ ᱟᱵᱚ ᱟᱠᱚᱣᱟᱜ ᱥᱚᱢᱟᱡᱽ ᱥᱩᱥᱟᱹᱨ ᱞᱟᱹᱜᱤᱫ ᱰᱷᱮᱨ ᱴᱟᱭᱤᱢ ᱢᱮᱱᱟᱜ ᱛᱟᱠᱚᱣᱟ? ᱦᱟᱡᱟᱨ ᱦᱟᱡᱟᱨ ᱵᱚᱪᱷᱚᱨ ᱦᱚᱲ ᱠᱚ ᱜᱳᱞᱟᱢᱮᱫ ᱠᱚᱣᱟ, ᱩᱱᱟᱹᱜ ᱜᱮ ᱴᱟᱭᱤᱢ ᱵᱟᱹᱲᱛᱤ ᱟᱠᱟᱱ ᱛᱟᱠᱚᱣᱟ ᱡᱮ ᱦᱟᱡᱟᱨ ᱦᱟᱡᱟᱨ ᱵᱚᱪᱷᱚᱨ ᱟᱵᱚ ᱠᱚ ᱜᱳᱞᱟᱢᱮᱫ ᱵᱚᱱᱟ? ᱢᱚᱱ ᱢᱮᱱᱟᱜ ᱛᱟᱠᱚᱣᱟ, ᱟᱠᱚᱣᱟᱜ ᱵᱤᱪᱟᱨ ᱫᱷᱟᱨᱟ ᱠᱮᱴᱮᱡ ᱢᱮᱱᱟᱜᱼᱟ᱾ ᱛᱚ ᱛᱤᱦᱤᱧ ᱟᱨ ᱢᱤᱫᱴᱮᱡ ᱵᱤᱥᱚᱭ ᱚᱠᱟᱴᱟᱜ ᱠᱚ ᱢᱮᱱᱮᱫ ᱠᱟᱱ ᱡᱮ SC ST ᱚᱠᱟᱴᱟᱜ ᱦᱳᱥᱴᱮᱞ ᱠᱚ ᱵᱚᱱᱫᱚᱭᱮᱫ ᱠᱟᱱ, ᱱᱚᱜᱼᱚᱭ ᱡᱮ ᱥᱚᱲᱚᱡᱚᱱᱛᱨᱚ ᱪᱟᱞᱟᱜ ᱠᱟᱱ, ᱪᱮᱫᱟᱜ ᱠᱚ ᱵᱚᱱᱫᱚᱭᱮᱫᱟ? ᱠᱟᱨᱚᱱ ᱪᱮᱫ ᱠᱟᱱᱟ? ᱛᱤᱦᱤᱧ ᱢᱤᱫᱴᱮᱡ ᱚᱱᱮ ᱠᱚ ᱢᱮᱱᱟ, "ᱚᱱᱱᱟᱭ ᱠᱮ ᱪᱚᱞᱛᱮ ᱫᱮᱣᱟ ᱦᱚᱭ ᱵᱚᱞᱮ ᱪᱚᱞᱮ᱾" ᱛᱤᱦᱤᱧ ᱡᱩᱫᱤ ᱟᱵᱚ ᱫᱚᱢᱮᱞ ᱫᱚᱢᱮᱞ ᱵᱚᱱ ᱟᱱᱫᱳᱞᱚᱱ ᱞᱮᱠᱷᱟᱱ, ᱢᱤᱫᱴᱮᱡ ᱦᱳᱥᱴᱮᱞ ᱠᱚ ᱵᱚᱱᱫᱚᱭᱮᱫᱟ, ᱢᱤᱫᱴᱮᱡ ᱥᱤᱠᱠᱷᱟ ᱯᱨᱚᱛᱤᱥᱴᱷᱟᱱ ᱠᱚ ᱵᱚᱱᱫᱚᱭᱮᱫᱟ, ᱞᱟᱠᱷ ᱞᱟᱠᱷ ᱦᱚᱲ ᱡᱩᱫᱤ ᱟᱵᱚᱨᱮᱱ ᱥᱴᱩᱰᱮᱱᱴ ᱤᱱᱟᱹᱜ ᱰᱷᱮᱨ ᱢᱮᱱᱟᱜ ᱠᱚᱣᱟ, ᱡᱚᱛᱚ ᱡᱩᱫᱤ ᱢᱤᱫ ᱟᱲᱟᱝ ᱢᱤᱫ ᱡᱚᱵᱟᱱ ᱛᱮ ᱡᱩᱫᱤ ᱠᱚ ᱟᱣᱟᱡᱽ ᱠᱚ ᱨᱟᱠᱟᱵ ᱠᱮᱭᱟ, ᱚᱠᱟ ᱛᱟᱦᱮᱸ ᱠᱚᱜ ᱛᱟᱭᱟ ᱥᱚᱨᱠᱟᱨᱟᱜ? ᱛᱤᱦᱤᱧ ᱵᱟᱝᱞᱟᱫᱮᱥ ᱨᱮ ᱛᱤᱦᱤᱧ ᱦᱟᱥᱤᱱᱟ ᱥᱮᱠᱷ, ᱛᱤᱦᱤᱧ ᱩᱱᱤ ᱯᱚᱫ ᱠᱷᱚᱡ ᱠᱚ ᱱᱟᱢᱟᱣ ᱠᱮᱫᱮᱭᱟ ᱚᱠᱚᱭᱟᱜ ᱯᱟᱣᱟᱨ ᱛᱮ? ᱥᱟᱫᱷᱟᱨᱚᱱ ᱦᱚᱲ ᱠᱚ ᱟᱱᱫᱳᱞᱚᱱ ᱞᱮᱫᱟ? ᱥᱴᱩᱰᱮᱱᱴ ᱞᱟᱦᱟ ᱠᱟᱛᱮ, ᱥᱴᱩᱰᱮᱱᱴ ᱞᱟᱦᱟ, ᱩᱱᱠᱩ ᱠᱚ ᱞᱟᱦᱟ ᱠᱮᱫ ᱠᱚᱣᱟ, ᱥᱴᱩᱰᱮᱱᱴ ᱟᱜ ᱟᱣᱟᱡᱽ ᱛᱮ ᱦᱟᱥᱤᱱᱟ ᱥᱮᱠᱷ ᱯᱚᱫᱚᱛᱮᱜ ᱠᱮᱫᱟᱭ᱾ ᱛᱤᱦᱤᱧ ᱦᱳᱥᱴᱮᱞ ᱠᱚ ᱵᱚᱱᱫᱚᱭᱮᱫᱟ, ᱛᱤᱦᱤᱧ ᱟᱵᱚᱨᱮᱱ ᱠᱷᱩᱫ ᱚᱠᱟᱴᱟᱜ ᱱᱚᱜᱼᱚᱭ ᱱᱤᱛᱚᱜ ᱢᱮᱫ ᱥᱟᱢᱟᱝ ᱨᱮ ᱚᱠᱟᱴᱟᱜ ᱩᱫᱟᱦᱚᱨᱚᱱ ᱢᱮᱱᱟᱜᱼᱟ, ᱟᱭᱦᱳ ᱨᱮ ᱦᱳᱥᱴᱮᱞ ᱠᱚ ᱵᱚᱱᱫᱚ ᱠᱮᱫᱟ, ᱟᱠᱚ ᱜᱟᱨᱡᱮᱱ ᱢᱩᱫᱽ ᱨᱮ ᱟᱠᱚᱨᱮ ᱢᱤᱫᱴᱟᱝ ᱤᱭᱩᱱᱤᱴᱤ ᱵᱟᱹᱱᱩᱜ ᱛᱟᱠᱚᱣᱟ, ᱟᱠᱚ ᱛᱟᱞᱟᱨᱮ ᱡᱩᱢᱤᱫ ᱵᱟᱹᱱᱩᱜᱼᱟ᱾ ᱦᱟᱹᱱᱤ ᱱᱚᱝᱠᱟᱭ ᱢᱮᱱᱮᱫ ᱠᱷᱟᱡ, ᱦᱟᱹᱱᱤ ᱢᱮᱱᱮᱫ ᱠᱷᱟᱡ, ᱱᱩᱭᱮ ᱢᱮᱱᱮᱫ ᱠᱷᱟᱡ, ᱦᱮᱸ, ᱱᱩᱠᱩ ᱠᱚ ᱜᱚᱲᱚ ᱟᱵᱚᱱᱟ, ᱦᱟᱹᱱᱤ ᱢᱮᱱᱫᱟ, "ᱥᱟᱞᱟ ᱩᱱᱤ ᱪᱟᱞᱟᱣ ᱠᱟᱱᱟ ᱚᱠᱟ ᱨᱮᱭᱟ? ᱠᱩᱥᱩᱨᱟᱭ ᱛᱟᱠᱚ ᱴᱷᱮᱡ ᱪᱟᱞᱟᱣ ᱠᱟᱱᱟ, ᱱᱩᱠᱩ ᱱᱩᱠᱩ ᱢᱟ ᱵᱤᱮᱢᱯᱤ ᱯᱟᱨᱴᱤ ᱨᱮᱠᱚ ᱤᱫᱤ ᱵᱚᱱ᱾ ᱵᱟᱠᱚ ᱧᱮᱞ ᱞᱮᱫᱟ ᱡᱮ ᱦᱮᱸ, ᱡᱟᱦᱟᱸ ᱞᱮᱠᱟ ᱜᱮ ᱥᱚᱢᱟᱡᱽ ᱨᱮ ᱞᱟᱹᱜᱤᱫ ᱛᱮᱠᱚ ᱨᱚᱲ ᱫᱟ, ᱟᱵᱚᱨᱮᱱ ᱜᱤᱫᱽᱨᱟᱹ ᱦᱳᱥᱴᱮᱞ ᱠᱚ ᱵᱚᱱᱫᱚ ᱟᱠᱟᱫᱟ, ᱠᱤ ᱡᱟᱦᱟᱸ ᱞᱮᱠᱟ ᱜᱮ ᱡᱟᱦᱟᱸᱭᱟᱜ ᱦᱟᱛ ᱛᱮᱜᱮ ᱦᱳᱥᱴᱮᱞ ᱠᱷᱟᱡᱩ ᱠᱷᱩᱞᱟᱹᱜ, ᱦᱳᱥᱴᱮᱞ ᱵᱚᱱᱫᱚᱭᱮᱱᱟ᱾ ᱡᱟᱫᱚᱵᱯᱩᱨ ᱤᱭᱩᱱᱤᱵᱷᱟᱨᱥᱤᱴᱤ ᱠᱷᱚᱡ, ᱡᱟᱫᱚᱵᱯᱩᱨ ᱤᱭᱩᱱᱤᱵᱷᱟᱨᱥᱤᱴᱤ ᱚᱠᱟᱨᱮ ᱤᱧ ᱯᱟᱲᱦᱟᱣ ᱞᱮᱱᱟ, ᱛᱤᱱᱟᱹᱜ ᱥᱚᱲᱚᱡᱚᱱᱛᱨᱚ ᱪᱟᱞᱟᱜ ᱠᱟᱱᱟ ᱚᱸᱰᱮ, ᱦᱳᱥᱴᱮᱞ ᱵᱚᱱᱫᱚᱭ ᱨᱮᱭᱟᱜ, ᱥᱠᱩᱞ ᱵᱚᱱᱫᱚᱭ ᱨᱮᱭᱟᱜ, ᱮᱢᱚᱱ ᱠᱤ ᱱᱤᱛᱚᱜ ᱵᱚᱨᱛᱚᱢᱟᱱ ᱨᱮ ᱥᱴᱮᱴᱢᱮᱱᱴ ᱪᱟᱞᱟᱜ ᱠᱟᱱᱟ, ᱠᱷᱩᱫ ᱚᱱᱟ ᱡᱟᱫᱚᱵᱯᱩᱨ ᱤᱭᱩᱱᱤᱵᱷᱟᱨᱥᱤᱴᱤ ᱨᱮᱱ ᱠᱷᱩᱫ ᱩᱯᱟᱪᱟᱨᱡᱚᱭ ᱢᱮᱱᱫᱟ, ᱵᱷᱟᱭᱤᱥ ᱪᱟᱱᱥᱮᱞᱚᱨ ᱮ ᱢᱮᱱᱫᱟ ᱡᱮ ᱱᱚᱝᱠᱟᱱ ᱤᱭᱩᱱᱤᱵᱷᱟᱨᱥᱤᱴᱤ ᱵᱟᱝ ᱫᱚᱨᱠᱟᱨᱟ, ᱱᱚᱝᱠᱟᱱ ᱤᱭᱩᱱᱤᱵᱷᱟᱨᱥᱤᱴᱤ ᱵᱚᱱᱫᱚ ᱠᱟᱜ ᱩᱪᱤᱛ᱾ ᱪᱮᱫᱟᱜ? ᱠᱟᱨᱚᱱ ᱡᱟᱫᱚᱵᱯᱩᱨ ᱤᱭᱩᱱᱤᱵᱷᱟᱨᱥᱤᱴᱤ ᱮᱢᱚᱱ ᱢᱤᱫᱴᱮᱡ ᱤᱭᱩᱱᱤᱵᱷᱟᱨᱥᱤᱴᱤ ᱠᱟᱱᱟ, ᱡᱟᱦᱟᱸ ᱨᱮ ᱴᱟᱠᱟ ᱛᱮᱫᱚ ᱵᱷᱚᱨᱛᱤ ᱵᱟᱝ ᱪᱟᱞᱟᱜᱼᱟ, ᱡᱟᱦᱟᱸ ᱨᱮ ᱠᱟᱨᱥᱟᱡᱤ ᱫᱚ ᱵᱟᱝ ᱪᱟᱞᱟᱜᱼᱟ᱾ ᱡᱟᱫᱚᱵᱯᱩᱨ ᱟᱵᱚ ᱱᱤᱭᱟᱹ ᱠᱚᱨᱮᱱ ᱥᱴᱩᱰᱮᱱᱴ ᱫᱚ ᱪᱤᱞᱤ ᱞᱮᱠᱟ? ᱱᱤᱭᱟᱹ ᱠᱚᱨᱮᱱ ᱥᱴᱩᱰᱮᱱᱴ ᱫᱚ ᱩᱱᱠᱩ ᱞᱮᱸᱰᱚᱝ ᱞᱮᱠᱟ, ᱡᱚᱴᱮᱫ ᱠᱮᱫᱮᱭᱟᱢ, ᱜᱩᱰᱷᱟᱹᱭᱱᱟᱭ, ᱯᱚᱠᱮᱴ ᱨᱮᱢ ᱵᱷᱚᱨᱟᱣ ᱠᱮᱫᱮᱭᱟ᱾ ᱡᱟᱫᱚᱵᱯᱩᱨ ᱨᱮᱱ ᱤᱭᱩᱱᱤᱵᱷᱟᱨᱥᱤᱴᱤ ᱨᱮᱱ ᱥᱴᱩᱰᱮᱱᱴ, ᱢᱤᱢᱤᱫ ᱜᱚᱴᱮᱡ ᱥᱴᱩᱰᱮᱱᱴ ᱥᱮᱸᱜᱮᱞ ᱢᱟᱨᱢᱟᱨ ᱞᱮᱠᱟᱱ ᱥᱴᱩᱰᱮᱱᱴ ᱠᱟᱱᱟ ᱠᱚ᱾ ᱟᱠᱚ ᱥᱟᱶᱛᱮ ᱚᱠᱟᱴᱟᱜ ᱚᱱᱱᱟᱭ ᱦᱩᱭᱩᱜᱼᱟ, ᱚᱱᱟ ᱚᱱᱱᱟᱭ ᱫᱚ ᱛᱤᱥ ᱦᱚᱸ ᱵᱟᱠᱚ ᱥᱤᱠᱟᱨᱟ᱾